ᱢᱟᱥᱩᱢ ᱪᱮᱦᱨᱟ ᱠᱚᱭᱚᱜ ᱱᱟᱥᱮᱭᱟᱜ, ᱮᱥᱮᱞ ᱨᱩᱯ ᱨᱚᱝ ᱥᱟᱡᱟᱣ ᱨᱟᱹᱜᱤᱭᱟ᱾ ᱢᱟᱥᱩᱢ ᱪᱮᱦᱨᱟ ᱠᱚᱭᱚᱜ ᱱᱟᱥᱮᱭᱟᱜ, ᱮᱥᱮᱞ ᱨᱩᱯ ᱨᱚᱝ ᱥᱟᱡᱟᱣ ᱨᱟᱹᱜᱤᱭᱟ᱾ ᱵᱟᱠᱟ ᱡᱩᱱᱩ ᱞᱮᱠᱟ ᱥᱤᱧ ᱧᱤᱫᱟᱹᱢ ᱡᱷᱟᱞᱠᱟ, ᱵᱟᱠᱟ ᱡᱩᱱᱩ ᱞᱮᱠᱟ ᱥᱤᱧ ᱧᱤᱫᱟᱹᱢ ᱡᱷᱟᱞᱠᱟ᱾ ᱢᱮᱫ ᱜᱮ ᱟᱹᱲᱤᱡᱚᱜ ᱠᱟᱱ᱾ ᱡᱩᱜᱽᱱᱤ ᱡᱩᱜᱽᱱᱤ, ᱦᱳᱭ ᱦᱳᱭ, ᱡᱩᱜᱽᱱᱤ ᱡᱩᱜᱽᱱᱤ, ᱦᱟᱭ, ᱡᱩᱜᱽᱱᱤ ᱡᱩᱜᱽᱱᱤ, ᱦᱟᱭ ᱦᱟᱭ, ᱡᱩᱜᱽᱱᱤ ᱡᱩᱜᱽᱱᱤ, ᱡᱩᱜᱽᱱᱤ ᱡᱩᱜᱽᱱᱤ, ᱦᱟᱭ ᱦᱟᱭ, ᱡᱩᱜᱽᱱᱤ ᱡᱩᱜᱽᱱᱤ, ᱦᱟᱭ, ᱡᱩᱜᱽᱱᱤ ᱡᱩᱜᱽᱱᱤ, ᱦᱟᱭ ᱦᱟᱭ, ᱡᱩᱜᱽᱱᱤ ᱡᱩᱜᱽᱱᱤ᱾ ᱧᱮᱞ ᱠᱟᱛᱮ ᱠᱚ ᱵᱷᱤᱰᱤᱭᱳ ᱯᱮ ᱧᱮᱞ ᱠᱮᱫᱟ, ᱛᱤᱱᱟᱹᱜ ᱨᱳᱢᱟᱱᱴᱤᱠ, ᱛᱤᱱᱟᱹᱜ ᱵᱟᱹᱲᱤᱡ ᱮᱞᱵᱟᱢ ᱵᱷᱤᱰᱤᱭᱳ ᱥᱮᱨᱮᱧ ᱛᱟᱦᱮᱸ ᱞᱮᱱᱟ, ᱡᱟᱦᱟᱸ ᱫᱚᱠᱚ ᱢᱮᱛᱟᱜᱼᱟ ᱡᱩᱜᱽᱱᱤ ᱡᱩᱜᱽᱱᱤ᱾ ᱦᱮᱸ ᱜᱟᱛᱮ ᱠᱚ, ᱥᱟᱹᱨᱤ ᱥᱟᱹᱨᱤ ᱟᱨ ᱢᱤᱫᱴᱮᱡ ᱥᱚᱨᱤᱧ ᱞᱟᱹᱭᱟ, ᱪᱮᱫᱟᱜ ᱥᱮ ᱤᱧ ᱱᱤᱛᱚᱜ ᱧᱤᱫᱟᱹ ᱧᱤᱫᱟᱹ ᱜᱮ ᱵᱷᱤᱰᱤᱭᱳ ᱵᱮᱱᱟᱣ ᱦᱩᱭᱩᱜ ᱠᱟᱱ ᱛᱤᱧᱟᱹ, ᱚᱱᱟᱛᱮ ᱥᱟᱯᱷᱟ ᱵᱟᱝ ᱦᱤᱡᱩᱜ ᱠᱟᱱᱟ᱾ ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸ ᱡᱩᱜᱽᱱᱤ ᱡᱩᱜᱽᱱᱤ ᱛᱟᱦᱮᱸ ᱞᱮᱱᱟ, ᱱᱤᱭᱟᱹ ᱫᱚ ᱮᱠ ᱦᱤᱱᱫᱤ ᱯᱷᱤᱞᱢ ᱨᱮᱱᱟᱜ ᱥᱮᱨᱮᱧ ᱠᱟᱱ ᱛᱟᱵᱚᱱᱟ, ᱡᱟᱦᱟᱸ ᱫᱚ ᱡᱩᱜᱽᱱᱤ ᱡᱩᱜᱽᱱᱤ᱾ ᱛᱚ ᱚᱱᱠᱟ ᱜᱮ ᱟᱵᱚᱣᱟᱜ ᱥᱟᱱᱛᱟᱲᱤ ᱤᱱᱰᱟᱥᱴᱨᱤ ᱨᱮᱦᱚᱸ ᱚᱱᱠᱟᱱ ᱚᱱᱠᱟᱱ ᱞᱤᱨᱤᱠᱥ ᱢᱮᱱᱟᱜ ᱠᱚᱣᱟ, ᱞᱤᱨᱤᱠᱥ ᱚᱞ ᱠᱚ ᱢᱮᱱᱟᱜ ᱠᱚᱣᱟ, ᱡᱟᱦᱟᱸ ᱫᱚ ᱦᱤᱱᱫᱤ ᱥᱮᱨᱮᱧ ᱨᱮᱱᱟᱜ ᱠᱚᱯᱤ ᱠᱟᱛᱮ ᱥᱟᱱᱛᱟᱲᱤ ᱨᱮ ᱞᱤᱨᱤᱠᱥ ᱵᱮᱱᱟᱣ ᱠᱟᱛᱮ ᱥᱮᱨᱮᱧ ᱦᱩᱭᱩᱜ ᱠᱟᱱᱟ, ᱥᱮᱨᱮᱧ ᱦᱩᱭᱩᱜ ᱠᱟᱱᱟ᱾ ᱛᱚ ᱛᱤᱱᱟᱹᱜ ᱨᱳᱢᱟᱱᱴᱤᱠ, ᱛᱤᱱᱟᱹᱜ ᱵᱟᱹᱲᱤᱭᱟᱹ ᱟᱸᱡᱚᱢᱚᱜ ᱠᱟᱱᱟ, ᱭᱟ ᱯᱷᱤᱨ ᱛᱤᱱᱟᱹᱜ ᱱᱟᱯᱟᱭ ᱪᱤᱡᱽ ᱠᱟᱱᱟ ᱠᱤ ᱟᱵᱚᱣᱟᱜ ᱥᱟᱱᱛᱟᱲᱤ ᱤᱱᱰᱟᱥᱴᱨᱤ ᱨᱮᱦᱚᱸ ᱵᱟᱹᱭ ᱵᱟᱹᱭ ᱛᱮ ᱟᱜᱮ ᱰᱮᱵᱷᱞᱚᱯ ᱨᱮᱱᱟᱜ ᱠᱳᱥᱤᱥ ᱨᱮ ᱞᱟᱜᱟᱣᱟ ᱡᱟᱹᱨᱩᱲ ᱢᱮᱱᱟᱜ ᱵᱚᱱᱟ, ᱥᱮ ᱭᱟ ᱢᱮᱱᱟᱜ ᱠᱚᱣᱟ ᱞᱤᱨᱤᱠᱥ ᱠᱚ ᱭᱟ ᱯᱷᱤᱨ ᱟᱨᱴᱤᱥᱴ ᱠᱚ ᱭᱟ ᱯᱷᱤᱨ ᱰᱟᱭᱨᱮᱠᱴᱚᱨ ᱠᱚ ᱭᱟ ᱯᱷᱤᱨ ᱥᱤᱝᱜᱟᱨ ᱠᱚ, ᱛᱚ ᱥᱮ ᱵᱟᱝ? ᱛᱚ ᱯᱞᱤᱡᱽ ᱡᱚᱛᱚ ᱠᱚᱲᱟ ᱠᱚ ᱨᱤᱠᱩᱭᱮᱥᱴ ᱛᱟᱦᱮᱱ ᱠᱟᱱᱟ, ᱱᱤᱭᱟᱹ ᱵᱷᱤᱰᱤᱭᱳ ᱡᱟᱹᱨᱩᱲ ᱯᱮ ᱥᱮᱭᱟᱨᱟ, ᱡᱟᱹᱨᱩᱲ ᱯᱮ ᱥᱮᱭᱟᱨᱟ, ᱟᱭᱢᱟ ᱦᱚᱲ ᱛᱟᱠ ᱯᱚᱦᱚᱸᱪᱟ ᱟᱨ ᱱᱤᱭᱟᱹ ᱵᱷᱤᱰᱤᱭᱳ ᱠᱟᱡᱟᱠ ᱵᱷᱟᱭᱨᱟᱞᱚᱜ ᱛᱟᱵᱚᱱ, ᱛᱟᱠᱤ ᱦᱚᱲ ᱦᱚᱸᱠᱚ ᱵᱩᱡᱷᱟᱹᱣ ᱠᱮ ᱦᱮᱸ, ᱭᱟ ᱯᱷᱤᱨ ᱯᱟᱵᱽᱞᱤᱠ ᱦᱚᱸ ᱡᱟᱦᱟᱸᱭ ᱠᱚᱦᱚᱸ ᱠᱚ ᱵᱩᱡᱷᱟᱹᱣ ᱠᱮ ᱦᱮᱸ, ᱱᱤᱭᱟᱹ ᱵᱷᱤᱰᱤᱭᱳ ᱨᱮ ᱦᱤᱱᱫᱤ ᱯᱷᱤᱞᱢ ᱨᱮᱱᱟᱜ ᱥᱚᱝ ᱛᱤᱱᱟᱹᱜ ᱨᱳᱢᱟᱱᱴᱤᱠ ᱥᱟᱱᱛᱟᱲᱤ ᱥᱮ ᱠᱚ ᱩᱰᱩᱝ ᱠᱟᱫᱟ᱾ ᱳᱠᱮ, ᱛᱚ ᱱᱤᱭᱟᱹ ᱵᱷᱤᱰᱤᱭᱳ ᱨᱮ ᱢᱮᱱᱮᱡᱟᱨ ᱠᱷᱚᱱ ᱨᱤᱠᱩᱭᱮᱥᱴ ᱠᱟᱱᱟ, ᱟᱢᱟᱜ ᱵᱷᱤᱰᱤᱭᱳ ᱛᱷᱚᱲᱟ ᱥᱟ ᱤᱧ ᱤᱭᱩᱡᱽ ᱠᱮᱫᱟ, ᱤᱥᱠᱮ ᱞᱤᱭᱮ ᱥᱚᱨᱤ, ᱟᱜᱟᱨ ᱜᱟᱞᱛᱤ ᱭᱟ ᱜᱟᱞᱟᱛ ᱮᱢ ᱵᱩᱡᱷᱟᱹᱣ ᱠᱷᱟᱱ ᱛᱚ ᱯᱞᱤᱡᱽ ᱤᱧ ᱠᱚᱯᱤᱨᱟᱭᱤᱴ ᱮᱢ ᱞᱟᱦᱟ ᱨᱮ ᱢᱤᱫ ᱫᱷᱟᱣ ᱠᱚᱞ ᱤᱧ ᱢᱮ ᱭᱟ ᱯᱷᱤᱨ ᱣᱟᱴᱥᱮᱯ ᱨᱮ SMS ᱢᱮ, ᱟᱢᱟᱜ ᱵᱷᱤᱰᱤᱭᱳ 24 ᱜᱷᱚᱱᱴᱟ ᱠᱮ ᱟᱱᱫᱟᱨ ᱤᱧ ᱰᱤᱞᱤᱴ ᱠᱟᱹᱱᱟᱹᱧ᱾ Okay, thank you so much. ᱧᱤᱫᱟᱹᱢ ᱡᱷᱟᱞᱠᱟ ᱢᱮᱫ ᱜᱮ ᱟᱹᱲᱤᱡᱚᱜ ᱠᱟᱱ᱾ ᱡᱩᱜᱽᱱᱤ ᱡᱩᱜᱽᱱᱤ, ᱦᱳᱭ ᱦᱳᱭ, ᱡᱩᱜᱽᱱᱤ ᱡᱩᱜᱽᱱᱤ, ᱦᱟᱭ, ᱡᱩᱜᱽᱱᱤ ᱡᱩᱜᱽᱱᱤ, ᱦᱟᱭ ᱦᱟᱭ, ᱡᱩᱜᱽᱱᱤ ᱡᱩᱜᱽᱱᱤ, ᱡᱩᱜᱽᱱᱤ ᱡᱩᱜᱽᱱᱤ, ᱦᱟᱭ ᱦᱟᱭ, ᱡᱩᱜᱽᱱᱤ ᱡᱩᱜᱽᱱᱤ, ᱦᱟᱭ, ᱡᱩᱜᱽᱱᱤ ᱡᱩᱜᱽᱱᱤ, ᱦᱟᱭ ᱦᱟᱭ, ᱡᱩᱜᱽᱱᱤ ᱡᱩᱜᱽᱱᱤ᱾